ᱦᱩᱲᱩ ᱜᱮᱫ ᱜᱮᱫ ᱛᱮ ᱛᱩᱞᱩᱡ ᱤᱧ ᱞᱟᱸᱜᱟ ᱪᱟᱵᱟᱭᱮᱱᱟ᱾ ᱦᱟᱭ ᱜᱟᱛᱮ ᱠᱚ, ᱟᱨ ᱥᱟᱱᱟᱢ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱟᱨ ᱚᱱᱛᱮ ᱠᱚ ᱟᱹᱞᱩ ᱠᱚ ᱵᱟᱪᱷᱟᱣᱮᱫ ᱛᱟᱞᱮᱭᱟ, ᱧᱮᱞ ᱫᱟᱲᱮᱭᱟᱜ ᱛᱟᱞᱮ ᱠᱟᱱᱟ ᱯᱮ᱾ ᱟᱹᱞᱩ ᱨᱚᱦᱚᱭ ᱨᱮᱱᱟᱜ ᱯᱨᱳᱜᱨᱟᱢ ᱦᱩᱭᱩᱜ ᱠᱟᱱᱟ ᱛᱤᱦᱤᱧ ᱫᱚ᱾ ᱦᱚᱞᱟ ᱠᱷᱚᱱ ᱞᱮ ᱨᱚᱦᱚᱭᱮᱫᱟ, ᱵᱟᱞᱮ ᱪᱟᱵᱟᱣ ᱠᱟᱫᱟ, ᱟᱫᱚ ᱛᱤᱦᱤᱧ ᱫᱚ ᱟᱹᱫᱷᱨᱟᱹ ᱛᱮᱫ ᱞᱮ ᱨᱚᱦᱚᱭᱮᱫᱟ᱾ ᱟᱨ ᱟᱨᱦᱚᱸ ᱟᱭᱢᱟ ᱠᱤᱪᱷᱩ ᱞᱮ ᱨᱚᱦᱚᱭ ᱠᱟᱫᱟ᱾ ᱯᱮᱭᱟ ᱥᱩᱨᱠᱤ ᱨᱟᱹᱥᱩᱱ ᱞᱮ ᱨᱚᱦᱚᱭ ᱠᱟᱫᱟ, ᱱᱟᱹᱴᱟᱜ ᱨᱮᱫᱚ ᱢᱩᱞᱟᱹ ᱞᱮ ᱨᱚᱦᱚᱭ ᱠᱟᱫᱟ, ᱟᱨ ᱱᱚᱜᱼᱚᱭ ᱟᱹᱞᱩ ᱞᱮ ᱨᱚᱦᱚᱭ ᱠᱟᱫᱟ, ᱦᱚᱞᱟ ᱞᱮ ᱨᱚᱦᱚᱭ ᱠᱟᱫᱟ, ᱚᱨᱫᱷᱮᱠ ᱠᱟᱫᱟᱞᱮ, ᱦᱟᱱᱮ ᱦᱟᱱᱛᱮ ᱨᱚᱦᱚᱭ ᱦᱩᱭᱩᱜᱼᱟ ᱛᱤᱦᱤᱧ᱾ ᱱᱤᱛᱚᱜ ᱤᱧ ᱨᱚᱦᱚᱭ ᱞᱟᱹᱜᱤᱫ᱾ ᱜᱟᱛᱮ ᱠᱚ, ᱤᱧᱟᱹᱜ ᱪᱮᱱᱮᱞ ᱯᱮ ᱱᱟᱣᱟ ᱜᱮᱭᱟ, ᱥᱟᱵᱥᱠᱨᱟᱭᱤᱵ ᱠᱟᱹᱛᱤᱧ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱤᱧ ᱯᱮ, ᱟᱨ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱛᱤᱧ ᱯᱮ᱾ ᱱᱤᱛᱚᱜ ᱟᱹᱞᱩ ᱨᱚᱦᱚᱭ ᱠᱚᱢᱯᱞᱤᱴ ᱦᱚᱸ ᱠᱚᱢᱯᱞᱤᱴ ᱮᱱ ᱛᱤᱧᱟ᱾ ᱱᱚᱜᱼᱚᱭ ᱧᱮᱞ ᱫᱟᱲᱮᱭᱟᱜ ᱠᱟᱱᱟ ᱛᱤᱱᱟᱹᱜ ᱜᱟᱱᱤᱧ ᱨᱚᱦᱚᱭ ᱠᱮᱫᱟ᱾ ᱟᱨ ᱦᱟᱱᱛᱮ ᱫᱚ ᱛᱩᱲᱤ ᱞᱮ ᱮᱨ ᱠᱟᱫᱟ ᱠᱚᱭᱮᱠ ᱫᱤᱱ ᱞᱟᱦᱟᱨᱮ, ᱚᱱᱮ ᱡᱮᱴᱟ ᱯᱮ ᱧᱮᱞ ᱦᱚᱪᱚ ᱠᱮᱫ ᱯᱮᱭᱟ ᱡᱮ ᱜᱩᱨᱤᱡ ᱜᱮᱢᱮᱨ ᱵᱷᱤᱰᱤᱭᱳ᱾ ᱡᱩᱫᱤ ᱵᱟᱯᱮ ᱧᱮᱞ ᱠᱟᱜ ᱠᱷᱟᱡ ᱫᱚ ᱰᱤᱥᱠᱨᱤᱯᱥᱚᱱ ᱨᱮ ᱞᱤᱝᱠ ᱦᱮᱱᱟᱜᱼᱟ, ᱚᱸᱰᱮ ᱠᱷᱚᱡ ᱯᱮ ᱧᱮᱞ ᱫᱟᱲᱮᱭᱟᱛᱤᱧᱟ᱾ ᱟᱹᱭᱩᱵ ᱵᱮᱞᱟ ᱥᱮᱫ ᱫᱚ ᱚᱱᱠᱟᱱᱟᱜ ᱜᱷᱤᱨᱟᱹ ᱞᱟᱜᱟᱣ ᱦᱩᱭᱩᱜᱼᱟ, ᱚᱱᱟ ᱜᱚᱴᱟ ᱤᱱᱟᱹ ᱫᱷᱟᱹᱨᱤ ᱫᱷᱟᱹᱨᱤ ᱛᱮ ᱜᱚᱴᱟ ᱞᱟᱜᱟᱣ ᱦᱩᱭᱩᱜᱼᱟ, ᱤᱱᱟᱹ ᱫᱷᱟᱹᱨᱤ ᱫᱷᱟᱹᱨᱤ ᱛᱮ᱾ ᱟᱨ ᱵᱟᱝᱠᱷᱟᱡ ᱫᱚ ᱥᱤᱢ, ᱥᱩᱠᱨᱤ, ᱰᱟᱝᱨᱟ ᱠᱚᱠᱚ ᱵᱚᱞᱚᱜᱼᱟ, ᱪᱤᱞᱤ ᱠᱚᱠᱚ ᱵᱚᱞᱚᱜᱼᱟ, ᱦᱚᱫᱽᱫᱚ ᱪᱟᱵᱟᱭᱟᱠᱚ, ᱥᱮᱥ ᱪᱟᱵᱟᱭᱟᱠᱚ᱾ ᱚᱱᱟ ᱞᱟᱹᱜᱤᱫ ᱛᱮ ᱚᱱᱟ ᱡᱷᱟᱹᱞᱤ ᱠᱤᱨᱤᱧ ᱟᱹᱜᱩ ᱦᱩᱭ ᱠᱟᱱᱟ, ᱚᱱᱟ ᱡᱷᱟᱹᱞᱤ ᱴᱟᱸᱜᱟᱣ ᱦᱩᱭᱩᱜᱼᱟ᱾ ᱪᱩᱴᱤᱭᱟᱹᱢ ᱤᱧ ᱡᱚᱜ ᱥᱟᱯᱷᱟᱭ ᱛᱤᱧᱟᱹ᱾ ᱮᱴᱟᱜ ᱥᱮᱫ ᱪᱟᱞᱟᱜ ᱨᱮᱱᱟᱜ ᱯᱨᱳᱜᱨᱟᱢ ᱢᱮᱱᱟᱜᱼᱟ ᱛᱮᱦᱮᱧ, ᱵᱟᱹᱦᱩ ᱛᱟᱹᱞᱤᱧ ᱞᱤᱧ ᱪᱟᱞᱟᱜᱼᱟ ᱵᱚᱞᱮ᱾ ᱮᱴᱟᱜ ᱥᱮᱫ ᱞᱤᱧ ᱪᱟᱞᱟᱜᱼᱟ, ᱧᱮᱞ ᱦᱚᱪᱚ ᱯᱮᱭᱟᱹᱧ ᱟᱯᱮ ᱦᱚᱸ ᱚᱠᱟ ᱥᱮᱫ ᱤᱧ ᱪᱟᱞᱟᱜ ᱠᱟᱱᱟ᱾ ᱠᱮᱴᱤᱮᱢ ᱨᱮᱱᱟᱜ ᱦᱟᱞᱟᱛ ᱛᱷᱚᱲᱟ ᱠᱷᱟᱨᱟᱯ ᱜᱮᱭᱟ ᱛᱚ, ᱛᱷᱚᱲᱟᱧ ᱡᱚᱜ ᱥᱟᱯᱷᱟ ᱠᱟᱜ ᱞᱟᱹᱜᱤᱫ᱾ ᱱᱤᱭᱟᱹ ᱠᱮᱴᱤᱮᱢ ᱯᱮ ᱧᱮᱞᱮᱫ ᱠᱟᱱ, ᱱᱤᱭᱟᱹ ᱫᱚ 2014 ᱥᱟᱞ ᱨᱮ ᱢᱚᱢᱚᱛᱟ ᱫᱤᱫᱤ ᱮᱢᱟᱫᱤᱧ ᱛᱟᱦᱮᱱᱚᱜᱼᱟ, 2014 ᱥᱟᱞ ᱨᱮᱱᱟᱜ᱾ ᱟᱨ ᱱᱤᱛᱚᱜ ᱪᱟᱞᱟᱜ ᱠᱟᱱᱟ 21, 14 21 ᱛᱤᱱᱟᱹᱜ ᱦᱩᱭᱩᱜᱼᱟ ᱛᱟᱦᱚᱞᱮ? 7 ᱵᱚᱪᱷᱚᱨ ᱦᱩᱭᱩᱜ ᱠᱟᱱᱟ, ᱛᱟᱦᱚᱸ ᱪᱮᱫ ᱦᱚᱸ ᱵᱟᱭ ᱢᱮᱱ ᱠᱟᱫᱟ᱾ ᱵᱟᱭ ᱢᱮᱱᱫᱟ ᱡᱮ ᱵᱟᱹᱲᱤᱡᱚᱜᱼᱟ, ᱵᱟᱭ ᱢᱮᱱᱫᱟ ᱟᱨᱦᱚᱸ ᱱᱟᱣᱟ ᱛᱮ ᱛᱮᱭᱟᱨᱤᱧ ᱯᱮ᱾ ᱱᱤᱛᱚᱜ ᱫᱚ ᱤᱧᱤᱧ ᱰᱟᱹᱵᱽᱨᱟᱹ ᱥᱟᱯᱷᱟ ᱞᱮᱱ ᱜᱮ᱾ ᱛᱚ ᱤᱧ ᱰᱟᱹᱵᱽᱨᱟᱹ ᱥᱟᱯᱷᱟᱜ ᱞᱟᱹᱜᱤᱫ ᱵᱷᱩᱴᱩᱝ ᱵᱷᱩᱴᱩᱝ ᱦᱤᱱᱟᱹᱧᱟ, ᱞᱟᱛᱟᱨ ᱥᱮᱫ ᱫᱚ ᱵᱟᱹᱧ ᱧᱮᱞ ᱦᱚᱪᱚᱜᱼᱟ, ᱞᱟᱡᱟ ᱯᱟᱲᱟ᱾ ᱟᱨ ᱦᱟᱹᱱᱤ ᱫᱟᱠᱟ ᱡᱚᱢᱮᱫ ᱵᱟᱹᱦᱩ ᱚᱱᱛᱮ ᱨᱮ ᱥᱟᱯᱲᱟᱣ ᱨᱮᱰᱤ ᱠᱟᱱᱟ, ᱤᱧ ᱜᱮ ᱵᱟᱹᱠᱤ ᱦᱤᱱᱟᱹᱧᱟ᱾ ᱱᱤᱛᱚᱜ ᱤᱧ ᱰᱟᱹᱵᱽᱨᱟᱹᱜ ᱞᱟᱹᱜᱤᱫ ᱤᱧ᱾ DJ Avinash Remix, DJ Avinash Remix, DJ Avinash Remix, DJ Avinash Remix. ᱱᱤᱛᱚᱜ ᱫᱚᱧ ᱰᱟᱹᱵᱽᱨᱟᱹ ᱥᱟᱯᱷᱟᱭᱮᱱᱟ, ᱫᱟᱠᱟᱧ ᱡᱚᱢᱟ᱾ ᱱᱤᱛᱚᱜ ᱫᱚ ᱟᱝᱨᱚᱵ ᱠᱚᱧ ᱦᱚᱨᱚᱜ ᱵᱟᱲᱟ ᱠᱮᱫᱟ᱾ ᱢᱩᱭᱟ ᱠᱚ ᱜᱮᱨ ᱠᱤᱫᱤᱧᱟ, ᱦᱟᱭ ᱨᱮ ᱦᱟᱹᱥᱩ᱾ ᱱᱤᱛᱚᱜ ᱤᱧ ᱥᱟᱯᱲᱟᱣ ᱨᱮᱰᱤᱭᱮᱱᱟ, ᱟᱨ ᱥᱟᱯᱲᱟᱣ ᱨᱮᱰᱤ ᱠᱟᱛᱮ ᱚᱠᱟᱨᱮ ᱪᱟᱞᱟᱜ ᱞᱤᱧ ᱢᱮᱱ ᱞᱮᱫᱟ, ᱚᱸᱰᱮ ᱠᱷᱚᱡ ᱠᱚ ᱯᱷᱳᱱ ᱟᱫ ᱞᱤᱧᱟ᱾ ᱯᱷᱳᱱ ᱠᱟᱛᱮ ᱠᱚ ᱢᱮᱛᱟᱣ ᱞᱤᱧᱟ ᱡᱮ ᱤᱧ ᱫᱚ ᱰᱟᱠᱛᱟᱨ ᱫᱚ ᱵᱟᱭ ᱫᱩᱲᱩᱵᱚᱜᱼᱟ, ᱦᱚᱥᱯᱤᱴᱟᱞ ᱨᱮᱱ ᱰᱟᱠᱛᱟᱨᱮ ᱛᱟᱦᱮᱸ ᱞᱮᱱᱟ᱾ ᱟᱫᱚ ᱩᱱᱤ ᱰᱟᱠᱛᱟᱨ ᱴᱷᱮᱡ ᱜᱮᱞᱤᱧ ᱧᱮᱞ ᱦᱚᱪᱚᱜ ᱠᱟᱱ ᱛᱟᱦᱮᱱᱟ ᱛᱚ᱾ ᱛᱚ ᱦᱚᱥᱯᱤᱴᱟᱞ ᱨᱮ ᱰᱤᱭᱩᱴᱤ ᱯᱟᱲᱟᱣ ᱠᱟᱱ ᱛᱟᱭᱟ ᱛᱤᱦᱤᱧ, ᱚᱱᱟ ᱞᱟᱹᱜᱤᱫ ᱛᱮ ᱛᱚ ᱱᱤᱛᱚᱜ ᱫᱚ ᱮᱴᱟᱜ ᱥᱮᱫ ᱪᱟᱞᱟᱜ ᱨᱮᱱᱟᱜ ᱯᱨᱳᱜᱨᱟᱢ ᱟᱨᱦᱚᱸ ᱛᱮᱭᱟᱨ ᱦᱩᱭᱩᱜᱼᱟ, ᱦᱩᱲᱩ ᱜᱮᱫ ᱪᱟᱞᱟᱜ ᱦᱩᱭᱩᱜᱼᱟ᱾ ᱤᱧ ᱜᱚᱜᱚ ᱥᱮᱛᱟᱜ ᱨᱮ ᱟᱹᱰᱤ ᱨᱮ ᱪᱟᱞᱟᱣ ᱠᱟᱱᱟᱭ, ᱱᱤᱛᱚᱜ ᱤᱧ ᱪᱟᱞᱟᱜ ᱞᱟᱹᱜᱤᱫ᱾ ᱥᱟᱭᱠᱮᱞ ᱛᱮᱜᱤᱧ ᱪᱟᱞᱟᱜᱼᱟ ᱦᱟᱸᱜ, ᱠᱤᱪᱷᱩ ᱫᱩᱨ ᱟᱛᱳ ᱠᱷᱚᱡ ᱛᱷᱚᱲᱟ ᱡᱷᱟᱹᱞ ᱧᱚᱜ ᱜᱮᱭᱟ᱾ ᱛᱚ ᱪᱟᱞᱟᱣ ᱠᱟᱛᱮ ᱦᱟᱸᱜ ᱤᱧ ᱧᱮᱞ ᱦᱚᱪᱚ ᱯᱮᱭᱟ ᱦᱟᱸᱜ᱾ ᱦᱟᱹᱨ ᱵᱷᱤᱸᱫᱟᱹᱲᱚᱜ ᱠᱟᱹᱱᱟᱹᱧ᱾ ᱵᱟᱹᱞᱤᱧ ᱪᱟᱞᱟᱣ ᱞᱮᱱᱟ᱾ ᱰᱟᱠᱛᱟᱨ ᱵᱟᱭ ᱫᱩᱲᱩᱵᱼᱟ ᱵᱟᱝ ᱛᱮᱦᱮᱧ, ᱚᱱᱟᱛᱮ ᱵᱟᱹᱞᱤᱧ ᱪᱟᱞᱟᱣ ᱞᱮᱱᱟ᱾ ᱟᱨ ᱫᱟᱠᱟ ᱢᱟ ᱵᱟᱹᱞᱤᱧ ᱟᱹᱜᱩᱣᱟᱜ ᱢᱮ᱾ ᱫᱟᱠᱟ ᱟᱢ ᱠᱟᱛᱷᱟᱢ ᱩᱯᱟᱹᱥ ᱫᱟ ᱛᱮᱦᱮᱧ, ᱚᱱᱟ ᱞᱟᱹᱜᱤᱫ ᱛᱮᱜᱮ᱾ ᱟᱫᱚ ᱚᱸᱰᱮ ᱠᱚ ᱠᱟᱹᱢᱤᱭᱮᱫᱟ ᱵᱟᱝ ᱩᱱᱠᱩ? ᱟᱹᱞᱤᱧ ᱞᱤᱧ ᱟᱹᱜᱩ ᱛᱚᱨᱟᱭ ᱜᱮᱭᱟ ᱵᱚᱞᱮ᱾ ᱟᱨ ᱚᱸᱰᱮ ᱫᱚ ᱵᱟᱢ ᱪᱟᱞᱟᱜ ᱛᱮ ᱦᱟᱸᱜ? ᱡᱚᱢ᱾ ᱧᱮᱞ ᱫᱟᱲᱮᱭᱟᱜ ᱠᱟᱱᱟ ᱯᱮ, ᱱᱤᱛᱚᱜ ᱫᱚᱧ ᱦᱮᱡ ᱠᱟᱱᱟ ᱦᱩᱲᱩ ᱠᱷᱮᱛ, ᱦᱩᱲᱩ ᱜᱮᱫ᱾ ᱚᱱᱛᱮ ᱨᱮ ᱵᱟᱹᱦᱩᱭ ᱜᱮᱫ ᱫᱟ ᱦᱩᱲᱩ᱾ ᱱᱚᱛᱮ ᱠᱚᱭᱚᱜ ᱢᱮᱥᱮ, ᱪᱮᱫ ᱞᱮᱠᱟ? ᱠᱚᱭᱚᱜ ᱜᱚᱫ ᱢᱮ ᱱᱚᱛᱮ, ᱞᱟᱡᱟᱜ ᱠᱟᱱᱟᱢ ᱥᱮ ᱪᱮᱫ? ᱥᱤᱛᱩᱝ ᱠᱟᱱᱟ ᱟᱹᱰᱤ ᱡᱟᱠ ᱱᱮᱛᱟᱨ ᱫᱤᱱ, ᱟᱨ ᱥᱤᱛᱩᱝ ᱫᱚ ᱡᱳᱨ ᱥᱤᱛᱩᱝ ᱜᱮᱭᱟ᱾ ᱦᱮᱸ, ᱥᱤᱛᱩᱝ ᱠᱟᱱ ᱜᱮᱭᱟ, ᱱᱚᱜᱼᱚᱭ ᱵᱚᱦᱚᱜ ᱠᱷᱚᱡ ᱯᱟᱥᱮᱡ ᱤᱭᱟᱹ ᱡᱚᱨᱚᱜ ᱠᱟᱱ ᱜᱮᱭᱟ᱾ ᱚᱱᱛᱮ ᱨᱮ ᱤᱧ ᱜᱚ ᱦᱩᱲᱩᱭ ᱜᱮᱫ ᱫᱟ, ᱤᱧᱤᱧ ᱜᱮᱫᱟ, ᱛᱤᱱᱟᱹᱜ ᱜᱷᱟᱹᱲᱤᱡ ᱤᱧ ᱜᱮᱫ ᱫᱟᱲᱮᱭᱟᱜ ᱠᱟᱱᱟ᱾ ᱟᱹᱭᱩᱵ ᱵᱮᱞᱟ ᱫᱷᱟᱹᱨᱤᱡ ᱤᱧ ᱜᱮᱫ ᱫᱟᱲᱮᱭᱟᱜᱼᱟ ᱥᱮ ᱛᱤᱠᱤᱱ, ᱱᱤᱛᱚᱜ ᱢᱟ ᱚᱱᱠᱟ 10ᱴᱟ, 12ᱴᱟ, 10ᱴᱟ ᱵᱟᱡᱟᱜ ᱠᱟᱱᱟ, 1ᱴᱟ 2ᱴᱟ ᱚᱵᱫᱤᱧ ᱜᱮᱫᱟ ᱤᱧ ᱦᱚᱸ, ᱟᱨᱤᱧ ᱫᱟᱹᱲᱟ᱾ ᱡᱮ ᱥᱤᱛᱩᱝ ᱠᱟᱱᱟ, ᱵᱟᱹᱧ ᱛᱟᱦᱮᱸ ᱫᱟᱲᱮᱭᱟᱜᱼᱟ ᱩᱱᱟᱹᱜ ᱜᱷᱟᱹᱲᱤᱡ᱾ ᱠᱮᱵᱚᱞ ᱢᱟ ᱨᱩᱣᱟᱹ ᱠᱷᱚᱡ ᱤᱧ ᱵᱮᱥ ᱟᱠᱟᱱ, ᱟᱨ ᱨᱩᱣᱟᱹ ᱨᱮᱱᱟᱜ ᱵᱷᱤᱰᱤᱭᱳᱧ ᱧᱮᱞ ᱦᱚᱪᱚᱭᱮᱫ ᱯᱮᱭᱟ ᱛᱷᱚᱲᱟ ᱜᱟᱱ, ᱱᱚᱜᱼᱚᱭ ᱧᱮᱞ ᱯᱮ᱾ ᱚᱱᱠᱟᱧ ᱨᱩᱣᱟᱹᱜ ᱠᱟᱱ ᱛᱟᱦᱮᱱᱟ, ᱥᱮᱞᱟᱭᱤᱱ ᱠᱚᱧ ᱞᱟᱜᱟᱣ ᱞᱮᱫᱟ᱾ ᱯᱮ ᱧᱮᱞ ᱫᱟᱲᱮᱭᱟᱜ ᱠᱟᱱᱟ, ᱢᱤᱫᱴᱮᱡ ᱠᱷᱮᱛ ᱞᱤᱧ ᱜᱮᱫ ᱪᱟᱵᱟ ᱠᱮᱫᱟᱞᱤᱧ᱾ ᱦᱩᱲᱩ ᱜᱮᱫ ᱜᱮᱫ ᱛᱮ ᱛᱩᱞᱩᱡ ᱤᱧ ᱞᱟᱸᱜᱟ ᱪᱟᱵᱟᱭᱮᱱᱟ᱾ ᱱᱤᱛᱚᱜ 3ᱴᱟ ᱵᱟᱡᱟᱜ ᱠᱟᱱᱟ᱾ ᱞᱚᱠᱠᱷᱚᱱ ᱫᱟᱣᱟᱜ ᱵᱷᱤᱰᱤᱭᱳ ᱛᱷᱚᱲᱟ ᱠᱟᱹᱴᱤᱡ ᱤᱧ ᱧᱮᱞ ᱦᱚᱪᱚᱭᱮᱫ ᱯᱮᱭᱟ, ᱡᱮᱴᱟ ᱦᱩᱲᱩᱭ ᱵᱷᱟᱹᱨᱭᱟᱹᱣ ᱠᱟᱫᱟ, ᱚᱱᱟ ᱵᱷᱤᱰᱤᱭᱳ ᱛᱷᱚᱲᱟ ᱜᱟᱱ ᱠᱟᱹᱴᱤᱡ ᱧᱮᱞ ᱛᱟᱵᱚᱱ ᱯᱮ᱾ ᱪᱮᱫ ᱞᱮᱠᱟᱭ ᱵᱷᱟᱹᱨᱭᱟᱹᱣ ᱠᱟᱫᱟ, ᱛᱟᱨᱮᱱ ᱠᱚ ᱦᱟᱹᱥᱩᱭᱮᱫᱮᱭᱟ ᱠᱟᱛᱷᱟᱡ, ᱩᱱᱟᱹᱜ ᱢᱚᱴᱟ ᱫᱟᱲᱮ, ᱦᱟᱰᱰᱤ ᱠᱟᱹᱴᱤ ᱦᱚᱲ᱾ ᱟᱹᱰᱤ ᱜᱮ ᱠᱚᱥᱴᱚᱣᱟ, ᱞᱮᱠᱤᱱ ᱵᱟᱹᱫᱽ ᱨᱮ ᱠᱟᱹᱢᱤ ᱫᱚ ᱥᱟᱹᱨᱤ ᱠᱟᱛᱷᱟ ᱜᱤᱧ ᱞᱟᱹᱭᱫᱟ, ᱢᱤᱫ ᱫᱷᱟᱣ ᱠᱚᱛᱮ ᱜᱮ ᱦᱟᱞᱚᱛ ᱠᱷᱟᱨᱟᱯ ᱩᱛᱟᱹᱨ ᱮᱱ ᱛᱤᱧᱟ᱾ ᱛᱚ ᱟᱞᱮ ᱞᱮ ᱜᱮᱫ ᱠᱟᱜᱼᱟ ᱱᱚᱜᱼᱚᱭ ᱱᱤᱭᱟᱹ ᱦᱩᱲᱩ᱾ ᱱᱤᱭᱟᱹ ᱫᱚ ᱦᱟᱸᱜ ᱨᱚᱦᱚᱲᱚᱜᱼᱟ ᱦᱟᱸᱜ, ᱨᱚᱦᱚᱲ ᱵᱟᱲᱟ ᱠᱟᱛᱮ ᱫᱟᱨᱮ ᱥᱩᱫᱷᱟᱹᱡ ᱞᱮ ᱤᱫᱤᱭᱟ, ᱦᱩᱲᱩ ᱫᱟᱨᱮ ᱥᱩᱫᱷᱟᱹᱡ ᱞᱮ ᱜᱮᱢᱮᱨ ᱤᱫᱤᱭᱟ᱾ ᱡᱮᱢᱚᱱ ᱞᱚᱠᱷᱚᱱ ᱫᱟ ᱦᱚᱸᱜᱼᱚᱭ ᱜᱮᱢᱮᱨ ᱠᱮᱫᱟ, ᱞᱚᱠᱷᱚᱱ ᱫᱟ ᱞᱮᱠᱟ ᱜᱮ ᱟᱞᱮ ᱦᱚᱸᱞᱮ ᱤᱫᱤᱭᱟ ᱢᱟᱨᱟᱲ ᱛᱮ ᱵᱷᱟᱹᱨᱭᱟᱹ ᱠᱟᱛᱮ᱾ ᱤᱧ ᱵᱟᱵᱟ ᱟᱨ ᱤᱧ ᱦᱟᱸᱜ ᱞᱤᱧ ᱵᱷᱟᱹᱨᱭᱟᱹᱭᱟ ᱦᱟᱸᱜ, ᱧᱮᱞ ᱦᱚᱪᱚ ᱯᱮᱭᱟᱹᱧ ᱦᱟᱸᱜ᱾ ᱛᱚ ᱜᱟᱛᱮ ᱠᱚ, ᱱᱤᱛᱚᱜ ᱫᱚ ᱚᱲᱟᱜ ᱥᱮᱫ ᱤᱧ ᱢᱚᱰᱷᱟᱣ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱮᱨᱢᱮᱫ ᱠᱟᱹᱫᱟᱹᱧ ᱠᱟᱭᱨᱟ, ᱠᱟᱭᱨᱟᱧ ᱦᱮᱨᱢᱮᱫ ᱠᱟᱫᱟ, ᱢᱤᱫ ᱛᱤ ᱛᱮ ᱴᱨᱟᱭᱯᱚᱰ ᱛᱤᱧ, ᱯᱟᱣᱟᱨ ᱵᱮᱝᱠ, ᱱᱚᱜᱼᱚᱭ ᱫᱟᱜ ᱡᱚᱜᱽ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱚᱲᱮ ᱫᱟᱠᱟ ᱡᱚᱢ ᱡᱚᱢ ᱛᱩᱞᱩᱡ ᱤᱧ ᱢᱩᱪᱟᱹᱫ ᱮᱫ ᱛᱟᱵᱚᱱᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ᱾ ᱵᱟᱭ ᱵᱟᱭ᱾